ᱦᱟᱭ ᱜᱟᱛᱮ ᱠᱚ, ᱯᱩᱭᱞᱩ ᱨᱮ ᱥᱟᱱᱟᱢ ᱠᱚᱜᱮ ᱡᱚᱦᱟᱨ᱾ ᱟᱨ ᱛᱮᱦᱮᱧᱟᱜ ᱵᱞᱚᱜ ᱥᱟᱞᱟᱜ ᱛᱮ ᱤᱧ ᱜᱮ ᱮᱢ ᱮᱥ ᱦᱟᱸᱥᱫᱟ᱾ ᱜᱟᱛᱮ ᱠᱚ, ᱛᱮᱦᱮᱧ ᱫᱚ ᱱᱟᱦᱟᱜ ᱤᱧ ᱛᱚᱲᱟ ᱡᱟᱦᱟᱸ ᱨᱮ ᱛᱩᱫᱮᱜᱼᱟ ᱞᱮ, ᱟᱨ ᱚᱸᱰᱮᱧ ᱥᱮᱱᱚᱜ ᱠᱟᱱᱟ᱾ ᱟᱨ ᱱᱤᱛᱚᱜ ᱫᱚ ᱱᱟᱦᱟᱜ ᱤᱧ ᱯᱮ ᱧᱮᱞ ᱫᱟᱲᱮᱧ ᱠᱟᱱᱟ ᱥᱤᱫᱷᱟ ᱥᱚᱲᱚᱠ᱾ ᱟᱨ ᱱᱤᱛᱚᱜ ᱛᱚᱲᱟ ᱫᱤᱯᱤᱞ ᱨᱮᱱᱟᱝ ᱵᱚᱨᱟᱛ ᱥᱮᱴᱮᱨ ᱮᱱᱟ ᱤᱧ ᱴᱷᱮᱱ᱾ ᱟᱨ ᱱᱤᱛᱚᱜ ᱫᱚ ᱛᱚᱲᱟᱧ ᱫᱤᱯᱤᱞᱟ᱾ ᱟᱨ ᱱᱚᱜᱼᱚᱭ ᱵᱚᱥᱛᱟ ᱯᱮ ᱧᱮᱞ ᱫᱟᱲᱮᱭᱟᱜ ᱠᱟᱱᱟ, ᱱᱚᱰᱮᱧ ᱥᱟᱢᱵᱟᱣᱟ᱾ ᱟᱨ ᱫᱤᱯᱤᱞ ᱠᱟᱛᱮ ᱤᱫᱤ ᱦᱩᱭᱩᱜᱼᱟ ᱵᱟᱹᱫᱽ ᱛᱮ᱾ ᱟᱨ ᱜᱚᱜᱟᱹᱧ ᱦᱩᱱᱟᱹᱝ, ᱟᱨ ᱜᱚᱜ ᱠᱷᱟᱱ ᱱᱚᱣᱟ ᱛᱟᱨᱮᱱ ᱥᱚᱠᱛᱚ ᱦᱟᱹᱥᱩᱧᱟ᱾ ᱟᱨ ᱵᱟᱹᱧ ᱜᱚᱜ ᱫᱟᱲᱮᱭᱟᱜᱼᱟ, ᱵᱟᱹᱧ ᱜᱚᱜ ᱵᱟᱲᱟ ᱟᱠᱟᱜᱼᱟ᱾ ᱛᱚ ᱜᱚᱜ ᱫᱩᱧ ᱜᱚᱜ ᱟᱠᱟᱫ ᱜᱮᱭᱟ, ᱦᱩᱰᱤᱧ ᱦᱩᱰᱤᱧᱟᱜ ᱠᱚᱧ ᱜᱚᱜ ᱟᱠᱟᱜᱼᱟ, ᱫᱟᱨᱮ ᱠᱚ᱾ ᱟᱨ ᱱᱚᱝᱠᱟ ᱰᱷᱮᱨ ᱢᱟᱨᱟᱝ ᱢᱟᱨᱟᱝ ᱠᱚ ᱵᱟᱹᱧ ᱜᱚᱜ ᱟᱠᱟᱜᱼᱟ᱾ ᱛᱚᱛᱷᱟᱯᱤ ᱮᱱᱨᱮᱦᱚᱸ ᱦᱟᱹᱥᱩᱧ ᱜᱮᱭᱟ ᱥᱚᱠᱛᱚ᱾ ᱟᱫᱚᱧ ᱢᱮᱛᱟᱣ ᱠᱟᱱᱟ ᱫᱤᱯᱤᱞᱟᱹᱧ ᱵᱚᱨᱚᱝ, ᱮᱱᱨᱮᱦᱚᱸ ᱵᱟᱹᱧ ᱜᱚᱜᱟ᱾ ᱟᱫᱚ ᱫᱤᱯᱤᱞ ᱞᱟᱹᱜᱤᱫ ᱱᱟᱦᱟᱜ ᱤᱧ ᱛᱚᱲᱟ ᱱᱟᱦᱟᱜ᱾ ᱟᱨ ᱱᱤᱦᱟᱹᱛᱤ ᱤᱧᱨᱮᱱ ᱞᱮᱰᱤᱥ ᱥᱟᱵᱥᱠᱨᱟᱭᱵᱟᱨ ᱠᱚ, ᱵᱷᱤᱣᱟᱨᱥ ᱠᱚ ᱡᱟᱦᱟᱸ ᱛᱤᱱᱟᱹᱜ ᱦᱮᱱᱟᱜ ᱯᱮ ᱛᱟᱵᱚᱱ, ᱟᱨ ᱧᱮᱞᱤᱧ ᱯᱮ ᱫᱤᱯᱤᱞ ᱠᱟᱛᱮ ᱛᱟᱲᱟᱢᱤᱧ ᱜᱟᱱᱮᱜᱼᱟ ᱥᱮ ᱵᱟᱝᱟ, ᱟᱨ ᱦᱚᱴᱚᱜ ᱠᱚᱧ ᱥᱤᱫᱷᱟᱹ ᱫᱟᱲᱮᱭᱟᱜ ᱠᱟᱱᱟ ᱥᱮ ᱵᱟᱝᱟ᱾ ᱟᱨ ᱡᱩᱫᱤᱭᱳ ᱤᱧ ᱵᱟᱹᱧ ᱥᱤᱫᱷᱟᱹ ᱫᱟᱲᱮᱭᱟᱜ ᱠᱟᱱᱟ, ᱮᱱᱠᱷᱟᱱ ᱱᱤᱦᱟᱹᱛᱤ ᱠᱚᱢᱮᱱᱴ ᱠᱟᱛᱮ ᱯᱮ ᱵᱟᱲᱟᱭ ᱦᱚᱪᱚᱧᱟ, ᱵᱟᱢ ᱜᱟᱱ ᱟᱠᱟᱜᱼᱟ᱾ ᱟᱨ ᱫᱤᱯᱤᱞ ᱟᱨ ᱠᱟᱹᱴᱤᱡ ᱚᱵᱷᱭᱟᱥ ᱢᱮ, ᱟᱨ ᱱᱤᱦᱟᱹᱛᱤ ᱟᱢᱮᱢ ᱫᱤᱯᱤᱞ ᱫᱟᱲᱮᱭᱟᱜᱼᱟ ᱢᱟᱲᱟᱝ ᱥᱮᱫ᱾ ᱟᱨ ᱱᱚᱝᱠᱟᱱ ᱩᱯᱚᱫᱮᱥ ᱦᱚᱸ ᱛᱟᱵᱚᱱ ᱤᱢᱟᱹᱧ ᱯᱮ, ᱵᱟᱹᱧ ᱜᱟᱱᱮᱫ ᱠᱷᱟᱱ᱾ ᱟᱨ ᱱᱤᱛᱚᱜ ᱦᱟᱸᱜ ᱱᱚᱜᱼᱚᱭ ᱵᱟᱹᱫᱽ ᱥᱮᱫ ᱨᱮᱜᱮ ᱢᱤᱱᱟᱹᱧᱟ ᱟᱨ ᱥᱮᱱᱚᱜ ᱠᱟᱹᱱᱟᱹᱧ᱾ ᱟᱨ ᱤᱧ ᱥᱩᱢᱩᱝ ᱫᱚ ᱦᱟᱸᱜ ᱚᱵᱚᱥᱥᱳᱭ ᱵᱟᱹᱧ ᱫᱤᱯᱤᱞᱟ, ᱡᱚᱛᱚ ᱦᱚᱲ ᱜᱮ ᱱᱟᱦᱟᱜ ᱞᱮ ᱫᱤᱯᱤᱞᱟ᱾ ᱟᱨ ᱱᱚᱛᱮ ᱨᱮ ᱱᱟᱦᱟᱜ ᱢᱮᱱᱟᱭᱟ ᱛᱟᱵᱚᱱ ᱦᱟᱸᱜ ᱱᱩᱭ ᱵᱚᱭᱦᱟ ᱦᱚᱲ ᱜᱮ ᱱᱟᱦᱟᱜ᱾ ᱟᱨ ᱧᱮᱞᱮ ᱠᱟᱱᱟ ᱯᱮ ᱛᱤᱱᱟᱹᱜ ᱥᱮᱛᱟᱜ ᱨᱮᱜᱮ ᱟᱡ ᱦᱚᱸ ᱪᱟᱹᱞᱩ ᱟᱠᱟᱫ ᱱᱟᱦᱟᱜ, ᱛᱚᱲᱟ ᱠᱚᱭ ᱯᱟᱥᱱᱟᱣ ᱵᱟᱲᱟᱭᱮᱫᱼᱟ᱾ ᱟᱨ ᱠᱟᱹᱥᱤ ᱞᱟᱴᱟ ᱠᱚ ᱧᱟᱢ ᱧᱚᱜᱚᱜ ᱠᱟᱱᱟ᱾ ᱟᱨ ᱱᱩᱭ ᱱᱟᱦᱟᱜ ᱱᱚᱛᱮ ᱨᱮ ᱱᱟᱦᱟᱜ ᱟᱵᱚᱭᱤᱡ ᱢᱮᱱᱟᱭᱟ ᱱᱟᱦᱟᱜ ᱪᱟᱹᱥᱤ ᱛᱟᱵᱚᱱ᱾ ᱟᱨ ᱱᱩᱭ ᱥᱮᱛᱟᱜ ᱠᱷᱚᱱ ᱜᱮ ᱱᱚᱜᱼᱚᱭ ᱠᱟᱵᱟ ᱠᱚᱵᱚ ᱪᱟᱹᱞᱩ ᱟᱠᱟᱫ, ᱛᱚᱲᱟᱭ ᱯᱟᱥᱱᱟᱣᱮᱫᱼᱟ ᱱᱚᱰᱮ᱾ ᱟᱨ ᱱᱚᱰᱮ ᱟᱨ ᱚᱱᱟ ᱠᱩᱲᱤ ᱠᱚ ᱡᱟᱦᱟᱸ ᱛᱤᱱᱟᱹᱜ ᱨᱚᱦᱚᱭ ᱠᱚ ᱦᱤᱡᱩᱜᱼᱟ, ᱩᱱᱠᱩ ᱠᱚ ᱟᱞᱚ ᱠᱚ ᱡᱷᱟᱢᱲᱟ ᱵᱟᱲᱟᱜ ᱢᱟ ᱱᱚᱣᱟ ᱛᱚᱲᱟ ᱯᱚᱠᱟᱣ ᱨᱮ᱾ ᱟᱨ ᱚᱱᱟ ᱵᱷᱟᱹᱵᱤ ᱠᱟᱛᱮᱫ ᱜᱮ ᱱᱟᱦᱟᱜ ᱥᱮᱛᱟᱜ ᱨᱮ ᱦᱮᱡ ᱟᱠᱟᱱᱟᱭ᱾ ᱟᱨ ᱛᱚᱲᱟ ᱠᱚᱭ ᱯᱚᱠᱟ ᱵᱟᱲᱟᱭᱮᱫᱼᱟ ᱛᱟᱵᱚᱱ᱾ ᱟᱨ ᱪᱮᱫ ᱞᱮᱠᱟ, ᱛᱤᱱᱟᱹᱜ ᱜᱟᱱ ᱨᱚᱦᱚᱭ ᱠᱚ? ᱨᱚᱦᱚᱭ ᱠᱚᱫᱚ ᱦᱟᱸᱜ ᱱᱚᱜᱼᱚᱭ ᱛᱟᱵᱚᱱ ᱟᱨ ᱵᱟᱨᱭᱟ ᱠᱮᱫᱟᱨ ᱥᱟᱨᱮᱡ ᱟᱠᱟᱱᱟ᱾ ᱵᱟᱨᱭᱟ ᱜᱟᱱ ᱠᱮᱫᱟᱨ ᱢᱮᱱᱟᱜᱼᱟ᱾ ᱮᱱᱠᱷᱟᱱ ᱱᱮᱥ ᱢᱟ ᱫᱟᱜ ᱦᱚᱸ ᱛᱟᱭᱚᱢ ᱧᱚᱜ ᱛᱮ ᱫᱟᱜ ᱠᱮᱜᱼᱟᱭ᱾ ᱟᱪᱪᱷᱟ᱾ ᱛᱚᱲᱟ ᱚᱱᱟ ᱚᱱᱩᱥᱟᱨ ᱛᱮ ᱛᱚᱲᱟ ᱛᱮᱞᱤᱧ ᱵᱟᱹᱞᱤᱧ ᱠᱚᱨᱟᱣ ᱜᱚᱫᱟ ᱛᱚᱲᱟ᱾ ᱵᱟᱠᱷᱟᱱ ᱡᱟᱣ ᱫᱚ ᱱᱤᱛᱚᱜ ᱛᱮᱫᱚ ᱦᱮᱲᱦᱮᱫ ᱞᱤᱧ ᱮᱦᱚᱵ ᱞᱮᱠᱟ ᱞᱤᱧ ᱠᱚᱨᱟᱣ ᱛᱟᱦᱮᱸᱫ᱾ ᱟᱪᱪᱷᱟ, ᱟᱪᱪᱷᱟ᱾ ᱱᱮᱥ ᱫᱚ ᱟᱹᱰᱤ ᱜᱟᱱ ᱞᱤᱧ ᱛᱟᱭᱚᱢ ᱟᱠᱟᱱᱟ, ᱮᱱᱨᱮᱦᱚᱸ ᱟᱹᱰᱤ ᱜᱟᱱ ᱛᱟᱭᱚᱢ ᱫᱚ ᱦᱚᱲ ᱥᱟᱞᱟᱜ ᱛᱮᱜᱮ ᱦᱟᱸᱜ ᱞᱤᱧ ᱪᱟᱵᱟᱭ ᱞᱮᱠᱟ ᱞᱤᱧ ᱢᱮᱱ ᱦᱚᱪᱚᱭᱮᱫᱼᱟ᱾ ᱟᱪᱪᱷᱟ, ᱟᱪᱪᱷᱟ᱾ ᱟᱨ ᱧᱮᱞ ᱠᱮᱜᱼᱟ ᱯᱮ, ᱟᱨ ᱢᱟᱲᱟᱝ ᱨᱮᱜᱮ ᱦᱩᱱᱟᱹᱝ ᱪᱟᱵᱟ ᱨᱮᱭᱟᱜ ᱠᱟᱛᱷᱟ, ᱟᱨ ᱫᱟᱜ ᱵᱟᱝᱛᱮ ᱱᱟᱦᱟᱜ ᱛᱟᱭᱚᱢ ᱟᱠᱟᱱᱟᱞᱮ᱾ ᱛᱚᱛᱷᱟᱯᱤ ᱮᱱᱦᱚᱸ ᱡᱚᱛᱚ ᱦᱚᱲ ᱜᱮ ᱱᱟᱦᱟᱜ ᱢᱤᱫᱴᱟᱝ ᱵᱟᱨᱭᱟ ᱜᱮ ᱱᱟᱦᱟᱜ ᱦᱮᱱᱟᱜ ᱱᱤᱛᱚᱜ ᱥᱟᱨᱮᱡ ᱟᱠᱟᱱᱟ ᱛᱚᱲᱟ ᱜᱟᱹᱰᱤ ᱠᱚ ᱞᱮᱠᱟ ᱜᱮ ᱱᱟᱦᱟᱜ᱾ ᱟᱨ ᱡᱚᱛᱚ ᱜᱮ ᱱᱟᱦᱟᱜ ᱞᱮ ᱪᱟᱵᱟ ᱤᱫᱤᱜᱼᱟ ᱵᱟᱹᱭ ᱵᱟᱹᱭ ᱛᱮ᱾ ᱟᱨ ᱟᱞᱮ ᱦᱚᱸ ᱱᱟᱦᱟᱜ ᱛᱮᱦᱮᱧ ᱱᱟᱦᱟᱜ ᱞᱮ ᱤᱫᱤᱭᱟ ᱱᱟᱦᱟᱜ, ᱜᱟᱯᱟ ᱠᱚᱛᱮ ᱜᱮ ᱱᱟᱦᱟᱜ ᱞᱮ ᱪᱟᱵᱟᱭᱟ ᱱᱟᱦᱟᱜ, ᱚᱱᱠᱟ ᱞᱮ ᱵᱷᱟᱹᱵᱤᱭᱮᱜᱼᱟ᱾ ᱫᱮᱞᱟ ᱵᱚᱱ ᱟᱨᱦᱚᱸ ᱵᱚᱱ ᱥᱮᱱᱚᱜᱼᱟ ᱢᱟᱲᱟᱝ ᱥᱮᱫ, ᱚᱠᱟᱨᱮ ᱛᱚᱲᱟ ᱞᱮ ᱫᱚᱦᱚ ᱟᱠᱟᱫᱼᱟ, ᱚᱸᱰᱮ ᱜᱮ ᱱᱟᱦᱟᱜ ᱤᱧ ᱥᱮᱴ ᱠᱟᱛᱮᱧ ᱧᱮᱞ ᱦᱚᱪᱚᱭᱮᱫ ᱯᱮᱭᱟ, ᱟᱨ ᱪᱮᱫ ᱞᱮᱠᱟᱧ ᱥᱟᱢᱵᱟᱣᱮᱫᱼᱟ ᱵᱚᱥᱛᱟ ᱨᱮ, ᱛᱤᱱᱟᱹᱜ ᱤᱧ ᱯᱮᱠᱤᱝᱮᱜᱼᱟ᱾ ᱟᱨ ᱫᱤᱯᱤᱞ ᱟᱹᱜᱩᱭᱟᱵᱚᱱ ᱱᱟᱦᱟᱜ, ᱩᱱ ᱡᱚᱦᱚᱜ ᱟᱨᱦᱚᱸ ᱧᱮᱯᱮᱞᱟᱵᱚᱱ᱾ ᱟᱨ ᱫᱟᱨᱟᱥᱟ ᱟᱨ ᱪᱷᱟᱛᱟ ᱜᱚᱱᱚᱝ ᱞᱟᱹᱭ ᱢᱮ, ᱠᱩᱲᱤ ᱜᱚᱱᱚᱝ ᱞᱟᱹᱭ ᱢᱮ᱾ ᱵᱤᱱ ᱜᱚᱱᱚᱝ ᱛᱮᱫᱚ ᱤᱧ ᱦᱚᱸ ᱵᱟᱹᱧ ᱤᱫᱤᱭᱟ, ᱠᱩᱲᱤ ᱵᱤᱱ ᱜᱚᱱᱚᱝ ᱛᱮᱫᱚ ᱤᱧ ᱦᱚᱸ ᱵᱟᱹᱧ ᱤᱫᱤᱭᱟ᱾ ᱟᱨ ᱫᱟᱨᱟᱥᱟ ᱟᱨ ᱪᱷᱟᱛᱟ ᱨᱟᱠᱷᱟ ᱠᱟᱜ ᱢᱮ, ᱠᱚᱲᱟ ᱨᱟᱠᱷᱟ ᱠᱟᱜ ᱢᱮ᱾ ᱵᱤᱱ ᱜᱚᱱᱚᱝ ᱛᱮᱫᱚ ᱤᱧ ᱦᱚᱸ ᱵᱟᱹᱧ ᱮᱢᱟᱢᱟ, ᱠᱚᱲᱟ ᱵᱤᱱ ᱜᱚᱱᱚᱝ ᱛᱮᱫᱚ ᱤᱧ ᱦᱚᱸ ᱵᱟᱹᱧ ᱮᱢᱟᱢᱟ᱾ ᱟᱨ ᱤᱧ ᱫᱚ ᱱᱟᱦᱟᱜ ᱛᱟᱦᱚᱞᱮ ᱚᱱᱟᱧ ᱫᱤᱯᱤᱞᱟ᱾ ᱟᱨ ᱢᱤᱫᱴᱟᱝ ᱛᱟᱞᱮ ᱫᱤᱯᱤᱞ ᱠᱟᱛᱮ ᱪᱟᱞᱟᱣᱮᱱᱟᱭ, ᱟᱨ ᱢᱤᱫᱴᱟᱝ ᱛᱟᱞᱮ ᱦᱟᱹᱱᱤ ᱦᱟᱸᱰᱮ ᱛᱚᱛᱚᱞ ᱠᱟᱱᱟᱭ᱾ ᱟᱨ ᱱᱟᱥᱮᱱᱟᱜ ᱠᱟᱹᱴᱤᱡ ᱡᱚᱢ ᱧᱚᱜ ᱜᱮᱭᱟᱵᱚᱱ᱾ ᱩᱱᱤ ᱚᱸᱰᱮ ᱛᱚᱛᱚᱞ ᱠᱟᱱᱟ ᱱᱟᱦᱟᱜ, ᱩᱱᱤ ᱦᱚᱸ ᱱᱟᱦᱟᱜ ᱵᱚᱥᱛᱟ ᱛᱮ ᱫᱤᱯᱤᱞᱟᱭ᱾ ᱟᱨ ᱩᱱᱤ ᱫᱚ ᱯᱟᱹᱴᱤ ᱱᱟᱦᱟᱜ ᱥᱤᱭᱳᱜ ᱠᱟᱱᱟ, ᱱᱚᱰᱮ ᱛᱚᱲᱟ ᱜᱟᱹᱰᱤ ᱠᱟᱱᱟ᱾ ᱟᱨ ᱫᱮᱞᱟ ᱵᱚᱱ ᱛᱚᱵᱮ ᱫᱤᱯᱤᱞ ᱞᱮᱜᱮ ᱞᱮ ᱱᱤᱛᱚᱜ ᱦᱟᱯᱮ᱾ ᱦᱟᱹᱱᱤ ᱫᱚᱭ ᱫᱤᱯᱤᱞ ᱠᱮᱜᱼᱟ, ᱦᱟᱹᱱᱤ ᱧᱮᱞᱮ ᱠᱟᱱᱟ ᱯᱮ ᱪᱮᱫ ᱞᱮᱠᱟᱭ ᱫᱤᱯᱤᱞ ᱠᱮᱜᱼᱟ᱾ ᱟᱨ ᱦᱮᱡ ᱮᱱᱟ ᱱᱟᱦᱟᱜ ᱟᱹᱰᱤ ᱩᱸᱴ ᱞᱮᱠᱟᱭ ᱫᱤᱯᱤᱞ ᱠᱮᱜᱼᱟ᱾ ᱟᱨ ᱱᱤᱛᱚᱜ ᱵᱟᱹᱦᱩ ᱠᱟᱹᱴᱤᱡ ᱤᱧ ᱫᱤᱯᱤᱞ ᱧᱚᱜ ᱟᱭᱟ ᱱᱟᱦᱟᱜ᱾ ᱟᱫᱚ ᱦᱟᱯᱮᱧ ᱫᱤᱯᱤᱞᱟᱭ ᱨᱮᱜᱮ ᱛᱟᱵᱚᱱ᱾ ᱟᱨ ᱱᱤᱛᱚᱜ ᱫᱚ ᱱᱟᱦᱟᱜ ᱛᱟᱵᱚᱱ ᱫᱤᱯᱤᱞ ᱠᱮᱜᱼᱟ ᱛᱚᱲᱟ ᱱᱟᱦᱟᱜ᱾ ᱟᱨ ᱧᱮᱞ ᱫᱟᱲᱮᱧ ᱠᱟᱱᱟ ᱯᱮ ᱛᱟᱵᱚᱱ᱾ ᱟᱨ ᱪᱮᱫ ᱞᱮᱠᱟᱧ ᱫᱤᱯᱤᱞ ᱟᱠᱟᱫᱼᱟ, ᱠᱚᱲᱟ ᱜᱤᱧ ᱫᱤᱯᱤᱞ ᱟᱠᱟᱫᱼᱟ ᱥᱮ ᱵᱟᱝᱟ? ᱱᱤᱦᱟᱹᱛᱤ ᱠᱚᱢᱮᱱᱴ ᱠᱟᱛᱮ ᱵᱟᱰᱟᱭ ᱦᱚᱪᱚᱧ ᱯᱮ ᱛᱟᱵᱚᱱ᱾ ᱟᱨ ᱠᱮᱢᱮᱨᱟ ᱥᱮᱫ ᱦᱚᱸ ᱵᱟᱹᱧ ᱠᱚᱭᱚᱜ ᱫᱟᱲᱮᱭᱟᱜ ᱠᱟᱱᱟ ᱛᱟᱵᱚᱱ, ᱠᱚᱭᱚᱜ ᱧᱚᱜ ᱠᱮᱜ ᱟᱹᱧ᱾ ᱟᱨ ᱧᱮᱞ ᱫᱟᱲᱮᱭᱟᱜ ᱠᱟᱱᱟ ᱵᱚᱥᱛᱟ ᱨᱤᱧ ᱫᱤᱯᱤᱞ ᱟᱠᱟᱫᱼᱟ, ᱠᱚᱢ ᱫᱷᱟᱨᱟ ᱜᱮ ᱯᱟᱞᱮᱧ ᱫᱤᱯᱤᱞ ᱟᱠᱟᱫᱼᱟ᱾ ᱟᱨ ᱦᱟᱹᱱᱤ ᱢᱟᱲᱟᱝ ᱠᱟᱱᱟᱭ ᱱᱟᱦᱟᱜ ᱵᱟᱹᱦᱩ ᱫᱚ᱾ ᱟᱨ ᱤᱧ ᱦᱚᱸ ᱱᱚᱜᱼᱚᱭ ᱟᱹᱰᱤ ᱰᱷᱟᱨᱟ ᱰᱷᱩᱨᱟᱹᱧ ᱠᱚᱭᱚᱜ ᱩᱛᱟᱹᱨ ᱠᱮᱫ ᱫᱚ ᱱᱤᱭᱟᱹ ᱫᱤᱯᱤᱞ ᱛᱮᱜᱮ ᱮᱸᱜᱟᱛᱮ᱾ ᱟᱨ ᱵᱟᱝ, ᱢᱚᱴᱮ ᱵᱟᱭ ᱦᱟᱢᱟᱞᱤᱧ ᱠᱟᱱᱟ ᱦᱟᱢᱟᱞ ᱫᱚ, ᱟᱹᱰᱤ ᱨᱟᱣᱟᱞ ᱜᱤᱧ ᱫᱤᱯᱤᱞ ᱟᱠᱟᱫᱼᱟ᱾ ᱵᱮᱸᱜᱮᱫ ᱜᱮ ᱚᱱᱠᱟᱧ ᱵᱮᱸᱜᱮᱫᱮᱜᱼᱟ᱾ ᱚᱠᱟ ᱨᱮᱞᱟᱝ ᱜᱤᱰᱤ ᱧᱚᱜᱟ ᱪᱮ ᱪᱮᱫ ᱞᱮᱠᱟ? ᱢᱟ ᱛᱚ ᱧᱩᱨ ᱩᱛᱟᱹᱨᱮᱜ ᱟᱹᱧ ᱦᱟᱸᱜ᱾ ᱟᱡ ᱫᱚ ᱱᱟᱦᱟᱜ ᱚᱱᱮ ᱩᱰᱤ ᱞᱮᱜᱮᱢ ᱞᱮᱜᱮᱢᱮ ᱛᱟᱲᱟᱢ ᱠᱮᱜᱼᱟ ᱩᱸᱴ ᱞᱮᱠᱟ, ᱟᱨ ᱤᱧ ᱜᱮ ᱱᱟᱦᱟᱜ ᱞᱟᱹᱠᱟᱹᱲ ᱞᱚᱠᱚᱲ ᱫᱚᱧ ᱛᱟᱲᱟᱢᱮᱜᱼᱟ᱾